ᱟᱵᱚ ᱛᱟᱞᱟᱨᱮ ᱢᱤᱫᱴᱮᱡ ᱢᱟᱱᱚᱛᱟᱱ ᱯᱮᱲᱟᱧ ᱟᱹᱜᱩ ᱟᱠᱟᱫᱮᱭᱟ, ᱢᱟᱱᱚᱛᱟᱱ ᱵᱷᱟᱭᱨᱚ ᱢᱩᱨᱢᱩ, ᱟᱛᱳ ᱞᱚᱥᱟᱺᱜᱤᱧ ᱟᱨ ᱵᱟᱝᱞᱟ ᱵᱳᱣᱟᱨᱡᱳ ᱨᱮᱱ ᱠᱟᱱᱟᱭ᱾ ᱟᱫᱚ ᱱᱩᱭ ᱢᱤᱫ ᱵᱟᱨ ᱠᱟᱛᱷᱟ ᱟᱵᱚᱣᱟᱜ ᱟᱹᱱ ᱟᱹᱨᱤ ᱵᱟᱵᱚᱛ ᱤᱧ ᱠᱩᱞᱤᱭᱮᱭᱟ᱾ ᱢᱟᱦᱟᱥᱚᱭ, ᱢᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱢᱮᱱᱫᱟᱹᱧ, ᱚᱠᱟ ᱤᱡᱽᱢᱟᱭᱮᱞ ᱫᱚ ᱪᱮᱫ ᱠᱚ ᱢᱮᱛᱟᱜᱼᱟ? ᱯᱟᱨᱪᱟ ᱨᱮᱠᱚ ᱚᱞ ᱠᱟᱜ ᱠᱟᱱ᱾ ᱤᱡᱽᱢᱟᱭᱮᱞ ᱨᱮᱭᱟᱜ ᱟᱥᱚᱞ ᱢᱩᱞ ᱠᱟᱛᱷᱟ ᱫᱚ ᱱᱚᱣᱟ ᱠᱟᱱᱟ, ᱚᱱᱟ ᱫᱚ ᱡᱟᱭᱜᱟ ᱵᱟᱝ ᱦᱟᱹᱴᱤᱧᱟ, ᱚᱱᱟ ᱫᱚᱠᱷᱚᱞ ᱠᱮᱯᱷᱤᱭᱟᱛ ᱠᱚ ᱢᱮᱛᱟᱜ ᱠᱟᱱᱟ, ᱭᱟ ᱠᱤᱥᱢ ᱨᱤᱭᱟᱹᱛ᱾ ᱚᱱᱟᱨᱮ ᱧᱩᱛᱩᱢ ᱛᱟᱦᱮᱱᱟ, ᱛᱚ ᱚᱱᱟ ᱫᱚ ᱡᱟᱭᱜᱟ ᱦᱟᱹᱴᱤᱧ ᱜᱮᱭᱟ᱾ ᱚᱠᱟᱴᱟᱜ ᱯᱞᱚᱴ ᱨᱮ ᱚᱠᱚᱭᱟᱜ ᱧᱩᱛᱩᱢ ᱢᱮᱱᱟᱜᱼᱟ, ᱚᱱᱟ ᱫᱚ ᱩᱱᱤᱭᱟᱜ ᱦᱤᱥᱟᱹ ᱦᱩᱭᱱᱟ᱾ ᱫᱚᱥᱟᱨᱟᱜ ᱯᱞᱚᱴ ᱨᱮ ᱫᱚᱥᱟᱨᱟᱜ ᱧᱩᱛᱩᱢ ᱢᱮᱱᱟᱜ ᱠᱷᱟᱡ, ᱚᱱᱟ ᱫᱚ ᱩᱱᱤᱭᱟᱜ ᱦᱤᱥᱟᱹ ᱦᱩᱭᱱᱟ᱾ ᱱᱩᱭᱟᱜ ᱦᱤᱥᱟᱹ ᱛᱚ ᱦᱟᱹᱱᱤᱴᱟᱜ ᱵᱟᱭ ᱧᱟᱢᱟ, ᱦᱟᱹᱱᱤᱭᱟᱜ ᱦᱤᱥᱟᱹ ᱱᱩᱭ ᱵᱟᱭ ᱧᱟᱢᱟ, ᱚᱱᱟ ᱫᱚ ᱦᱟᱹᱴᱤᱧ ᱡᱟᱭᱜᱟ ᱦᱩᱭᱱᱟ᱾ ᱟᱨ ᱞᱟᱥᱴ ᱨᱮ ᱡᱚᱡᱚᱢ ᱟᱲᱮ ᱫᱟᱦᱱᱟ ᱥᱟᱭᱤᱰ ᱨᱮ ᱟᱜᱟᱨ ᱚᱸᱰᱮ ᱵᱚᱱ ᱧᱮᱞᱟ, ᱠᱷᱟᱹᱞᱤ ᱫᱟᱦᱱᱟ ᱥᱟᱭᱤᱰ ᱫᱚ ᱯᱟᱨᱪᱟ ᱨᱮ? ᱯᱟᱨᱪᱟ ᱨᱮ ᱫᱟᱦᱱᱟ ᱥᱟᱭᱤᱰ ᱡᱚᱡᱚᱢ ᱟᱲᱮ, ᱟᱜᱟᱨ ᱚᱱᱟ ᱥᱚᱝᱭᱩᱛ ᱚᱞ ᱮᱱᱟ, ᱤᱡᱽᱢᱟᱭᱮᱞ ᱚᱞ ᱠᱟᱱᱟ, ᱚᱱᱟ ᱫᱚ ᱡᱟᱭᱜᱟ ᱵᱟᱝ ᱦᱟᱹᱴᱤᱧᱟ᱾ ᱚᱱᱟ ᱫᱚ ᱠᱟᱹᱵᱷᱤ ᱵᱷᱤ ᱚᱱᱟ ᱡᱟᱭᱜᱟ ᱫᱚ ᱟᱠᱚ ᱛᱟᱞᱟᱨᱮ ᱵᱟᱨᱟᱵᱟᱨ ᱦᱩᱭ ᱫᱟᱲᱮᱭᱟᱜᱼᱟ᱾ ᱟᱨ ᱚᱠᱟ ᱠᱮᱯᱷᱤᱭᱟᱛ ᱭᱟ ᱠᱚ ᱢᱮᱛᱟᱜ ᱠᱟᱱᱟ, ᱠᱤᱥᱢ ᱨᱤᱭᱟᱹᱛ, ᱚᱸᱰᱮ ᱟᱜᱟᱨ ᱦᱟᱹᱴᱤᱧ ᱪᱩᱠᱟᱹᱣ ᱜᱮᱭᱟ, ᱚᱱᱟ ᱫᱚ ᱦᱟᱹᱴᱤᱧ ᱨᱮᱭᱟᱜ ᱤᱭᱟᱹ ᱵᱟᱝ ᱵᱮᱱᱟᱜ ᱠᱟᱱᱟ, ᱱᱤᱭᱚᱢ ᱵᱟᱭ ᱢᱮᱱᱫᱟ᱾ ᱛᱤᱱᱟᱹᱜ ᱩᱱᱤ ᱢᱤᱫ ᱦᱚᱲ ᱟᱜᱟᱨ ᱡᱟᱹᱥᱛᱤ ᱩᱱᱤ ᱧᱩᱛᱩᱢ ᱨᱮ ᱚᱞ ᱠᱟᱱᱟ, ᱛᱚ ᱩᱱᱤ ᱫᱚ ᱚᱱᱟ ᱨᱮᱱ ᱦᱚᱠᱫᱟᱨ ᱠᱟᱱᱟᱭ᱾ ᱚᱱᱟ ᱫᱚ ᱵᱟᱝ ᱵᱟᱨᱟᱵᱟᱨᱚᱜᱼᱟ᱾ ᱟᱨ ᱚᱠᱟ ᱫᱚ ᱤᱡᱽᱢᱟᱭᱮᱞ ᱠᱟᱱᱟ, ᱥᱚᱝᱭᱩᱠᱛ ᱡᱟᱭᱜᱟ ᱠᱟᱱᱟ, ᱚᱱᱟ ᱫᱚ ᱠᱟᱹᱵᱷᱤ ᱵᱷᱤ ᱡᱚᱛᱚ ᱩᱱᱠᱩ ᱢᱤᱞᱟᱹᱣ ᱠᱟᱛᱮ ᱠᱚ ᱵᱟᱨᱟᱵᱟᱨ ᱠᱚ ᱦᱤᱥᱟᱹ ᱫᱟᱲᱮᱭᱟᱜᱼᱟ᱾ ᱱᱚᱣᱟ ᱫᱚ ᱟᱵᱚᱣᱟᱜ ᱟᱹᱱ ᱨᱮ ᱭᱟ ᱜᱮᱡᱮᱴᱤᱭᱟᱨᱥ ᱠᱟᱹᱱᱩᱱ ᱨᱮ ᱱᱚᱣᱟ ᱠᱟᱛᱷᱟ ᱫᱚ ᱯᱟᱥ ᱪᱩᱠᱟᱹᱣ ᱜᱮᱭᱟ᱾ ᱟᱪᱪᱷᱟ, 35/1 ᱨᱮᱭᱟᱜ ᱢᱟᱱᱮ ᱫᱚ ᱪᱮᱫ ᱦᱩᱭᱱᱟ? ᱚᱱᱟ ᱨᱮᱭᱟᱜ 35 ᱵᱟᱴᱟ ᱛᱤᱱᱟᱹᱜ ᱮᱢ ᱞᱟᱹᱭ ᱠᱮᱫᱟ? 1᱾ 1᱾ ᱚᱱᱟ ᱨᱮᱭᱟᱜ ᱢᱟᱱᱮ ᱫᱚ ᱠᱟᱱᱟ, ᱚᱱᱟ ᱠᱷᱚᱱ ᱮᱴᱟᱜ ᱟᱨᱦᱚᱸ ᱦᱟᱹᱴᱤᱧ ᱪᱟᱞᱟᱣ ᱠᱟᱱᱟ᱾ ᱡᱟᱦᱟᱸ ᱨᱮ ᱵᱟᱴᱟ ᱚᱞ ᱠᱟᱱᱟ, ᱫᱟᱜᱽ ᱱᱚᱢᱵᱚᱨ, ᱚᱱᱟ ᱫᱚ ᱢᱮᱛᱟᱜ ᱢᱮ ᱚᱱᱟ ᱠᱷᱚᱱ ᱚᱱᱟ ᱡᱟᱭᱜᱟ ᱫᱚ ᱦᱟᱹᱴᱤᱧ ᱠᱟᱛᱮ ᱮᱴᱟᱜ ᱯᱟᱨᱪᱟ ᱨᱮ ᱪᱟᱞᱟᱣ ᱠᱟᱱᱟ᱾ ᱟᱪᱪᱷᱟ, ᱟᱪᱪᱷᱟ᱾ ᱟᱪᱪᱷᱟ, ᱢᱟᱱ ᱞᱤᱭᱟ ᱤᱧ ᱫᱚ ᱢᱟᱛᱠᱚᱢ ᱫᱟᱨᱮ ᱨᱮᱫᱚᱧ ᱥᱚᱝ ᱜᱮᱭᱟ ᱟᱨ ᱠᱷᱮᱛ ᱨᱮᱫᱚ ᱮᱴᱟᱜ ᱤᱭᱟᱹ ᱥᱚᱝ ᱜᱮᱭᱟ, ᱱᱚᱣᱟ ᱨᱮᱭᱟᱜ ᱢᱟᱱᱮ ᱪᱮᱫ ᱠᱟᱱᱟ? ᱦᱮᱸ, ᱢᱟᱛᱠᱚᱢ ᱫᱟᱨᱮ ᱟᱨ ᱡᱚᱢᱤ ᱵᱟᱵᱚᱛ ᱨᱮᱢ ᱠᱩᱞᱤ ᱠᱤᱫᱤᱧᱟ᱾ ᱛᱚ ᱱᱚᱣᱟ ᱨᱮᱭᱟᱜ ᱢᱟᱱᱮ ᱫᱚ ᱠᱟᱱᱟ, ᱩᱱᱤ ᱢᱟᱛᱠᱚᱢ ᱫᱟᱨᱮ ᱨᱮ ᱚᱠᱚᱭ ᱚᱞ ᱠᱟᱱ, ᱩᱱᱤ ᱫᱚᱭ ᱞᱟᱦᱟ ᱜᱮᱭᱟ ᱡᱟᱭᱜᱟ ᱵᱟᱞᱟ ᱠᱷᱚᱱ ᱫᱚ᱾ ᱤᱱᱟᱹ ᱩᱱᱤ ᱢᱟᱛᱠᱚᱢ ᱫᱟᱨᱮ ᱨᱮᱭ ᱥᱟᱨᱵᱷᱮ ᱠᱟᱱ, ᱩᱱᱤ ᱫᱚᱭ ᱞᱟᱦᱟ ᱜᱮᱭᱟ, ᱟᱨ ᱤᱱᱟᱹ ᱵᱟᱫᱮ ᱥᱟᱨᱵᱷᱮ ᱠᱟᱱᱟ ᱡᱟᱭᱜᱟ ᱵᱟᱞᱟ᱾ ᱟᱫᱚ ᱩᱱᱠᱤᱱᱟᱜ ᱫᱟᱠᱷᱚᱞ ᱫᱚ ᱟᱞᱟᱜᱽ ᱟᱞᱟᱜᱽ ᱜᱮᱭᱟ᱾ ᱩᱱᱤ ᱡᱟᱭᱜᱟ ᱣᱟᱞᱟ ᱫᱚ ᱡᱟᱭᱜᱟ ᱨᱮᱱ ᱢᱟᱹᱞᱤᱠ ᱠᱟᱱᱟᱭ, ᱟᱨ ᱫᱟᱨᱮ ᱴᱷᱮᱡ ᱚᱞ ᱠᱟᱱᱟ, ᱠᱤᱥᱤᱢ ᱨᱤᱭᱟᱹᱛ ᱨᱮ ᱚᱱᱟ ᱫᱟᱨᱮ ᱚᱞ ᱠᱟᱱᱟ, ᱚᱱᱟ ᱠᱤᱥᱤᱢ ᱨᱤᱭᱟᱹᱛ ᱨᱮ ᱚᱱᱟ ᱫᱟᱨᱮ ᱚᱞ ᱠᱟᱱᱟ, ᱟᱨ ᱚᱱᱟ ᱫᱟᱨᱮ ᱨᱮ ᱧᱩᱛᱩᱢ ᱢᱮᱱᱟᱜ ᱫᱚ ᱩᱱᱤᱭᱟᱜ ᱠᱟᱱᱟ᱾ ᱟᱨ ᱡᱟᱭᱜᱟ ᱣᱟᱞᱟ ᱫᱚ ᱚᱱᱟ ᱫᱟᱨᱮ ᱨᱮ ᱦᱚᱠ ᱟᱹᱭᱫᱟᱹᱨᱤ ᱵᱟᱝ ᱛᱟᱦᱮᱱ ᱠᱟᱱ ᱛᱟᱭᱟ᱾ ᱚᱱᱟ ᱠᱟᱛᱷᱟ ᱨᱮ ᱚᱱᱟ ᱥᱯᱚᱥᱴ ᱜᱮᱭᱟ᱾ ᱟᱨ ᱚᱠᱚᱭᱟᱜ ᱡᱟᱭᱜᱟ ᱠᱟᱱᱟ, ᱛᱚ ᱩᱱᱤ ᱫᱚ ᱫᱟᱨᱮ ᱣᱟᱞᱟ ᱦᱚᱠ ᱨᱮ ᱵᱟᱹᱱᱩᱜ ᱛᱟᱭᱟ, ᱟᱨ ᱫᱟᱨᱮ ᱣᱟᱞᱟ ᱢᱮᱱᱟᱭᱟ ᱛᱚ ᱩᱱᱤ ᱫᱚ ᱡᱟᱭᱜᱟ ᱨᱮ ᱦᱚᱠ ᱟᱹᱭᱫᱟᱹᱨᱤ ᱵᱟᱹᱱᱩᱜ ᱛᱟᱭᱟ᱾ ᱱᱚᱣᱟ ᱫᱚ ᱥᱟᱯᱷᱟ ᱛᱮ ᱱᱚᱣᱟ ᱫᱚ ᱟᱹᱱ ᱨᱮ ᱜᱮᱡᱮᱴᱤᱭᱟᱨ ᱥᱚᱝᱵᱤᱫᱷᱟᱱ ᱨᱮ ᱚᱞ ᱪᱩᱠᱟᱹᱣ ᱜᱮᱭᱟ᱾ ᱱᱚᱣᱟ ᱫᱚ ᱢᱤᱫᱴᱮᱡ ᱫᱷᱟᱨᱟ ᱠᱟᱱᱟ᱾ ᱡᱟᱢᱟᱵᱚᱱᱫᱤ ᱱᱚᱢᱵᱚᱨ 8 ᱟᱨ ᱡᱟᱢᱟᱵᱚᱱᱫᱤ ᱱᱚᱢᱵᱚᱨ 35/1, ᱚᱱᱟ ᱥᱟᱵᱤᱠ ᱡᱟᱢᱟ 21 ᱠᱚ ᱟᱨ 21 ᱠᱷᱚ ᱫᱚᱨᱥᱟᱣ ᱢᱮᱱᱟᱜᱼᱟ᱾ ᱟᱨ ᱵᱟᱱᱟᱨ ᱜᱮ ᱚᱱᱟ ᱥᱟᱵᱤᱠ ᱠᱷᱟᱛᱟ ᱨᱮᱭᱟᱜ ᱡᱟᱭᱜᱟ ᱫᱚ ᱵᱟᱨᱟᱵᱟᱨᱤ ᱩᱫᱩᱜ ᱠᱟᱱᱟ᱾ ᱱᱚᱣᱟ ᱨᱮᱭᱟᱜ ᱢᱚᱛᱞᱚᱵ ᱪᱮᱫ ᱠᱟᱱᱟ? ᱱᱚᱣᱟ ᱨᱮᱭᱟᱜ ᱢᱚᱛᱞᱚᱵ ᱫᱚ ᱠᱟᱱᱟ, ᱡᱚᱵ ᱵᱷᱤ ᱚᱱᱟ ᱥᱟᱨᱵᱷᱮ ᱦᱮᱡ ᱮᱱᱟ, ᱟᱫᱚ ᱚᱸᱰᱮ ᱫᱚ 35 ᱠᱚ ᱟᱨ 35 ᱠᱷᱚ ᱨᱮ ᱚᱠᱟ ᱫᱚ ᱡᱟᱭᱜᱟ ᱦᱟᱹᱴᱤᱧ ᱮᱱᱟ, ᱵᱟᱨᱭᱟ ᱯᱟᱨᱪᱟ ᱩᱰᱩᱠ ᱮᱱᱟ᱾ ᱛᱚ ᱩᱱ ᱡᱚᱠᱷᱟᱡ ᱫᱚ ᱵᱟᱨᱭᱟ ᱯᱟᱨᱪᱟ ᱨᱮ ᱡᱟᱭᱜᱟ ᱠᱚ ᱦᱟᱹᱴᱤᱧ ᱞᱟᱦᱟᱨᱮ ᱩᱱᱠᱤᱱ ᱵᱟᱱᱟ ᱦᱚᱲ ᱠᱚ ᱠᱩᱞᱤ ᱠᱤᱱᱟ, ᱥᱚᱦᱢᱚᱛᱤ ᱠᱚ ᱦᱟᱛᱟᱣ ᱛᱟᱹᱠᱤᱱᱟ, ᱭᱮ ᱟᱫᱢᱤ ᱱᱩᱭ ᱟᱞᱟᱜᱽ ᱯᱟᱨᱪᱟᱭ ᱠᱷᱚᱡᱚᱜ ᱠᱟᱱᱟ, ᱟᱞᱟᱜᱽ ᱡᱟᱭᱜᱟᱭ ᱠᱷᱚᱡᱚᱜ ᱠᱟᱱᱟ᱾ ᱟᱫᱚ ᱚᱱᱟᱨᱮ ᱵᱟᱱᱟ ᱦᱚᱲᱟᱜ ᱜᱮᱠᱤᱱ ᱥᱚᱦᱢᱚᱛ ᱜᱮ ᱠᱷᱟᱡ ᱦᱟᱹᱴᱤᱧ ᱵᱟᱵᱚᱛ ᱨᱮ, ᱛᱚ ᱚᱱᱟ ᱫᱚ ᱞᱤᱜᱟᱞ ᱠᱟᱱᱟ, ᱥᱟᱹᱦᱤ ᱜᱮᱭᱟ᱾ ᱟᱨ ᱚᱱᱟᱨᱮ ᱢᱤᱫ ᱵᱚᱭᱦᱟ ᱵᱟᱭ ᱥᱚᱦᱢᱚᱛᱟ, ᱚᱱᱟ ᱫᱚ ᱤᱞᱤᱜᱟᱞ ᱭᱟ ᱜᱟᱞᱟᱛ, ᱚᱱᱟ ᱫᱚ ᱢᱮᱛᱟᱜ ᱢᱮ᱾ ᱱᱚᱣᱟ ᱫᱚ ᱟᱵᱚᱣᱟᱜ ᱟᱹᱱ ᱨᱮ, ᱜᱮᱡᱮᱴᱤᱭᱟᱨᱥ ᱨᱮ, ᱥᱚᱝᱵᱤᱫᱷᱟᱱ ᱨᱮ ᱱᱚᱣᱟ ᱫᱚ ᱯᱟᱥ ᱪᱩᱠᱟᱹᱣ ᱜᱮᱭᱟ᱾ ᱟᱫᱚ ᱟᱵᱚ ᱦᱚᱲ ᱟᱹᱰᱤ ᱰᱷᱮᱨ ᱵᱚᱱ ᱯᱟᱲᱦᱟᱣ ᱠᱟᱫᱟ, ᱢᱮᱱᱠᱷᱟᱱ ᱱᱚᱣᱟ ᱨᱮᱭᱟᱜ ᱢᱩᱞ ᱠᱟᱛᱷᱟ ᱫᱚ ᱵᱟᱵᱚᱱ ᱵᱟᱰᱟᱭ ᱛᱤᱭᱳᱜ ᱠᱟᱜ ᱛᱮ, ᱚᱱᱟᱛᱮ ᱱᱚᱣᱟ ᱫᱚ ᱡᱮᱭᱥᱟ ᱠᱟ ᱛᱮᱭᱥᱟ ᱪᱟᱞᱟᱜ ᱨᱮᱜᱮ ᱢᱮᱱᱟᱜᱼᱟ᱾ ᱡᱮᱭᱥᱮ ᱵᱚᱱ ᱢᱮᱱᱟ, ᱢᱤᱫᱴᱮᱡ ᱠᱟᱛᱷᱟ ᱨᱮᱧ ᱞᱟᱹᱭᱟ, ᱛᱟᱵᱮᱱ ᱡᱚᱢ᱾ ᱛᱟᱵᱮᱱ ᱡᱚᱢ ᱫᱚ ᱫᱤᱫᱤ ᱟᱨ ᱛᱮᱧᱟᱝ ᱭᱟ ᱜᱤᱫᱽᱨᱟᱹ ᱠᱚ ᱢᱮᱱᱟ, ᱱᱟᱱᱟ ᱟᱨ ᱠᱩᱢᱟᱹᱝ ᱠᱤᱱ ᱧᱟᱢᱮᱫ ᱠᱟᱱᱟ᱾ ᱚᱱᱟ ᱫᱚ ᱱᱚᱣᱟ ᱤᱭᱟᱹ ᱛᱮᱠᱚ ᱮᱢ ᱠᱟᱜ ᱠᱤᱱᱟᱹ ᱡᱮ ᱟᱢᱟᱜ ᱫᱟᱭᱟ ᱫᱩᱞᱟᱹᱲ ᱟᱹᱰᱤ ᱢᱚᱡᱽ ᱢᱮᱱᱟᱜᱼᱟ ᱫᱤᱫᱤ ᱥᱚᱸᱜᱮ ᱛᱮᱧᱟᱝ ᱥᱚᱸᱜᱮ, ᱢᱮᱱᱠᱷᱟᱱ ᱵᱟᱹᱦᱩ ᱠᱩᱲᱤ ᱟᱹᱰᱤ ᱠᱷᱟᱪᱟᱲ ᱜᱮᱭᱟᱭ᱾ ᱭᱟ ᱢᱤᱫᱴᱮᱡ ᱢᱮᱱᱟᱵᱚᱱ ᱡᱮᱭᱥᱮ ᱠᱤ ᱟᱹᱰᱤ ᱨᱮᱸᱜᱮᱡ, ᱵᱟᱦᱟ ᱥᱚᱨᱦᱟᱭ ᱢᱟ ᱩᱱᱠᱩ ᱢᱟ ᱡᱟᱹᱨᱩᱲ ᱜᱮᱭᱟ᱾ ᱟᱫᱚ ᱟᱢᱟᱜ ᱫᱟᱭᱟ ᱫᱩᱞᱟᱹᱲ ᱢᱮᱱᱟᱜᱼᱟ, ᱚᱲᱟᱜ ᱨᱮ ᱫᱟᱠᱟ ᱩᱛᱩ ᱥᱮ ᱡᱚᱢ ᱵᱟᱢ ᱠᱩᱞᱟᱹᱣ ᱫᱟᱲᱮᱭᱟᱜ ᱠᱟᱱᱛᱮ, ᱟᱫᱚᱢ ᱢᱮᱱᱟ, "ᱵᱟᱝ, ᱱᱚᱜᱼᱚᱭ ᱵᱟᱞᱟᱝ ᱱᱮᱣᱛᱟ ᱫᱟᱲᱮᱭᱟᱠᱚ ᱠᱟᱱᱟ, ᱟᱫᱚ ᱢᱟ ᱱᱚᱣᱟ ᱥᱮ ᱦᱟᱱᱟᱴᱟᱜ ᱠᱷᱮᱛ ᱵᱟᱦᱟ ᱥᱚᱨᱦᱟᱭ ᱧᱩᱛᱩᱢ ᱛᱮᱞᱟᱝ ᱮᱢᱟᱣ ᱠᱚᱣᱟ᱾" ᱟᱫᱚ ᱩᱱᱠᱤᱱ ᱫᱚ ᱵᱚᱞᱮ ᱢᱮᱛᱟᱣ ᱠᱤᱱᱟ, "ᱱᱚᱜᱼᱚᱭ ᱫᱤᱫᱤ ᱥᱮ ᱛᱮᱧᱟᱝ ᱟᱹᱰᱤ ᱨᱮᱸᱜᱮᱡ, ᱟᱫᱚ ᱢᱟ ᱟᱵᱮᱱ ᱱᱚᱣᱟ ᱡᱟᱭᱜᱟ ᱨᱮᱜᱮ ᱟᱵᱮᱱᱟᱜ ᱵᱟᱦᱟ ᱥᱚᱨᱦᱟᱭ ᱫᱚ ᱦᱩᱭᱱᱟ᱾" ᱟᱫᱚ ᱚᱱᱟ ᱡᱟᱭᱜᱟ ᱫᱚ ᱫᱤᱫᱤ ᱟᱨ ᱛᱮᱧᱟᱝ ᱟᱨ ᱱᱟᱱᱟ ᱟᱨ ᱠᱩᱢᱟᱹᱝ ᱦᱟᱹᱵᱤᱡ ᱜᱮ᱾ ᱤᱱᱟᱹ ᱵᱟᱫ ᱫᱚ ᱚᱸᱰᱮ ᱫᱚ ᱯᱷᱤᱨ ᱣᱟᱯᱟᱥ ᱦᱤᱡᱩᱜᱼᱟ ᱱᱚᱣᱟ ᱡᱟᱭᱜᱟ᱾ ᱱᱚᱣᱟ ᱫᱚ ᱥᱚᱝᱵᱤᱫᱷᱟᱱ ᱟᱹᱱ ᱠᱟᱹᱱᱩᱱ ᱨᱮ ᱜᱮᱡᱮᱴᱤᱭᱟᱨ ᱥᱮ ᱱᱚᱣᱟ ᱫᱚ ᱯᱟᱥ ᱪᱩᱠᱟᱹᱣ ᱜᱮᱭᱟ᱾ ᱢᱮᱱᱠᱷᱟᱱ ᱛᱮᱦᱮᱧ ᱟᱵᱚ ᱟᱹᱰᱤ ᱰᱷᱮᱨ ᱦᱚᱲ ᱵᱚᱭᱦᱟ ᱱᱚᱣᱟ ᱨᱮᱭᱟᱜ ᱢᱩᱞ ᱠᱟᱛᱷᱟ ᱵᱟᱵᱚᱱ ᱵᱟᱰᱟᱭ ᱠᱟᱜ ᱛᱮ ᱛᱮᱦᱮᱧ ᱚᱱᱟ ᱡᱟᱭᱜᱟ ᱫᱚ ᱪᱟᱞᱟᱣ ᱤᱫᱤᱭᱮᱱᱟ᱾ ᱟᱪᱪᱷᱟ, ᱛᱟᱵᱮᱱ ᱡᱚᱢ ᱨᱮᱭᱟᱜ ᱯᱨᱚᱛᱷᱟ ᱫᱚ ᱮᱠᱮᱱ ᱟᱹᱫᱤᱵᱟᱹᱥᱤ ᱥᱟᱱᱛᱟᱞ ᱥᱚᱢᱟᱡᱽ ᱨᱮᱜᱮ ᱦᱮᱱᱟᱜᱼᱟ ᱥᱮ ᱮᱴᱟᱜ ᱥᱚᱢᱟᱡᱽ ᱨᱮᱦᱚᱸ ᱦᱮᱱᱟᱜᱼᱟ? ᱱᱚᱣᱟ ᱫᱚ ᱮᱠᱮᱱ ᱟᱵᱚ ᱥᱟᱱᱛᱟᱞ ᱥᱚᱢᱟᱡᱽ ᱢᱚᱛᱚ ᱨᱮᱜᱮ᱾ ᱟᱹᱫᱤᱵᱟᱹᱥᱤ ᱡᱩᱫᱟᱹ ᱜᱮᱭᱟ ᱵᱚᱱ, ᱟᱹᱫᱤᱵᱟᱹᱥᱤ ᱫᱚ ᱟᱭᱢᱟ ᱠᱚ ᱦᱤᱡᱩᱜ ᱠᱟᱱᱟ, ᱢᱮᱱᱠᱷᱟᱱ ᱥᱟᱱᱛᱟᱞ ᱫᱚᱵᱚᱱ ᱥᱯᱮᱥᱟᱞ ᱜᱮᱭᱟ᱾ ᱥᱟᱱᱛᱟᱞ ᱫᱚ ᱟᱵᱚ ᱫᱚ ᱥᱯᱮᱥᱟᱞ ᱠᱟᱱᱟ ᱵᱚᱱ᱾ ᱟᱹᱫᱤᱵᱟᱹᱥᱤ ᱨᱮᱫᱚ ᱚᱱᱟ ᱫᱚ ᱡᱮᱱᱟᱨᱮᱞ ᱦᱩᱭᱱᱟ᱾ ᱟᱪᱪᱷᱟ, ᱜᱷᱟᱨ ᱡᱟᱢᱟᱭ ᱫᱚ ᱪᱮᱫ ᱞᱮᱠᱟᱱᱟᱜ ᱵᱟᱯᱞᱟ ᱠᱚ ᱢᱮᱛᱟᱜ ᱠᱟᱱᱟ? ᱜᱷᱟᱨ ᱡᱟᱢᱟᱭ ᱫᱚ ᱱᱚᱝᱠᱟᱱᱟᱜ ᱵᱮᱵᱚᱥᱛᱷᱟ ᱚᱞ ᱟᱠᱟᱱᱟ ᱟᱵᱚᱣᱟᱜ ᱟᱹᱱ ᱨᱮ, ᱥᱚᱝᱵᱤᱫᱷᱟᱱ ᱨᱮ, ᱡᱮ ᱚᱱᱟ ᱯᱟᱨᱪᱟ ᱨᱮᱱ ᱫᱚ ᱠᱚᱲᱟ ᱦᱚᱯᱚᱱ ᱪᱟᱵᱟᱭᱮᱱᱟ ᱠᱚ᱾ ᱟᱨ ᱩᱱᱠᱩ ᱠᱚᱲᱟ ᱦᱚᱯᱚᱱ ᱠᱚ ᱪᱟᱵᱟᱭᱮᱱ ᱛᱮ ᱚᱱᱟᱨᱮ ᱠᱩᱲᱤ ᱜᱮ ᱢᱤᱫᱴᱮᱡ ᱡᱟᱶᱟᱭ ᱫᱚᱦᱚ ᱡᱚᱝ ᱠᱟᱱᱟ᱾ ᱟᱨ ᱚᱱᱟ ᱨᱮᱦᱚᱸ ᱯᱩᱱᱭᱟ ᱠᱩᱲᱤ ᱢᱮᱱᱟᱜ ᱠᱚ ᱠᱷᱟᱡ, ᱚᱱᱟ ᱫᱚ ᱢᱤᱫᱴᱮᱡ ᱞᱟᱹᱴᱩ ᱩᱛᱟᱹᱨᱤᱡ ᱜᱮ ᱩᱱᱤ ᱫᱚ ᱜᱷᱟᱨ ᱡᱟᱢᱟᱭ ᱞᱮᱠ ᱫᱚᱭ ᱦᱩᱭᱩᱜ ᱠᱟᱱᱟ᱾ ᱟᱨ ᱱᱟᱠᱩᱴᱟᱜ ᱫᱚᱭ ᱵᱟᱯᱞᱟ ᱠᱟᱠᱚᱣᱟ, ᱩᱱᱠᱩ ᱫᱚ ᱢᱤᱥᱨᱟᱛ ᱞᱮᱠᱟ, ᱵᱚᱭᱦᱟ ᱞᱮᱠᱟ᱾ ᱠᱟᱹᱴᱤᱡ ᱠᱚᱫᱚ ᱵᱟᱠᱚ ᱦᱩᱭ ᱫᱟᱲᱮᱭᱟᱜᱼᱟ? ᱵᱟᱠᱚ ᱦᱩᱭ ᱫᱟᱲᱮᱭᱟᱜᱼᱟ᱾ ᱟᱵᱚᱣᱟᱜ ᱟᱹᱱ ᱨᱮ ᱥᱟᱯᱷᱟ ᱛᱮ ᱚᱞ ᱠᱟᱱᱟ᱾ ᱢᱮᱱᱠᱷᱟᱱ ᱞᱟᱹᱴᱩᱭᱤᱡ ᱠᱩᱲᱤ ᱜᱮ ᱜᱷᱟᱨ ᱡᱟᱶᱟᱭᱚᱜᱼᱟ᱾ ᱩᱱᱤ ᱜᱮ᱾ ᱟᱨ ᱠᱟᱹᱴᱤᱡ ᱫᱚ ᱵᱟᱝ? ᱩᱱᱠᱩ ᱫᱚ ᱛᱟᱞᱟᱭᱤᱡ ᱫᱚ ᱵᱟᱝ? ᱢᱤᱥᱨᱟᱛ ᱞᱮᱠᱟ, ᱢᱤᱥᱨᱟᱛ ᱞᱮᱠᱟ ᱜᱮ ᱩᱱᱠᱩ ᱫᱚᱠᱚ, ᱢᱟᱱᱮ ᱠᱚ ᱦᱤᱡᱩᱜ ᱪᱟᱞᱟᱜᱼᱟ᱾ ᱩᱱᱠᱩ ᱫᱚ ᱱᱚᱣᱟ ᱡᱟᱭᱜᱟ ᱨᱮᱭᱟᱜ ᱦᱚᱠ ᱟᱹᱭᱫᱟᱹᱨᱤ ᱫᱚ ᱵᱟᱹᱱᱩᱜ ᱛᱟᱠᱚᱣᱟ᱾ ᱟᱫᱚ ᱛᱤᱦᱤᱧ ᱟᱹᱰᱤ ᱰᱷᱮᱨ ᱦᱚᱲ ᱵᱟᱵᱚᱱ ᱵᱩᱡᱷᱟᱹᱣ ᱛᱤᱭᱳᱜ ᱠᱟᱜ ᱛᱮ ᱡᱚᱛᱚ ᱠᱚ ᱟᱪᱪᱷᱟ, ᱢᱤᱫᱴᱮᱡ ᱠᱟᱛᱷᱟ ᱢᱮᱱᱫᱟᱢ, ᱞᱟᱹᱴᱩᱭᱤᱡ ᱠᱩᱲᱤ ᱜᱮ ᱜᱷᱟᱨ ᱡᱟᱢᱟᱭᱮᱭᱟ ᱠᱚ, ᱛᱚ ᱚᱱᱟ ᱨᱩᱲᱤ ᱯᱨᱚᱛᱷᱟ ᱨᱮᱭᱟᱜ ᱛᱤᱱᱟᱹᱜ ᱫᱷᱟᱨᱟ ᱨᱮ ᱱᱚᱣᱟ ᱡᱤᱱᱤᱥ ᱫᱚ ᱚᱞ ᱞᱮᱱᱟ? ᱱᱚᱣᱟ ᱫᱚ ᱟᱵᱚᱣᱟᱜ ᱥᱟᱨᱵᱷᱮ ᱥᱮᱴᱮᱞᱢᱮᱱᱴ ᱨᱮᱭᱟᱜ ᱚᱱᱟ ᱟᱹᱱ ᱨᱮᱵᱚᱱ ᱧᱮᱞ ᱞᱮᱠᱷᱟᱡ, ᱚᱱᱟ ᱥᱟᱯᱷᱟ ᱛᱮ ᱚᱞ ᱢᱮᱱᱟᱜᱼᱟ᱾ ᱟᱪᱪᱷᱟ, 1872 ᱨᱮ? ᱦᱮᱸ, ᱚᱱᱟ ᱥᱟᱨᱵᱷᱮ ᱥᱮᱴᱮᱞᱢᱮᱱᱴ ᱚᱠᱛᱮ ᱨᱮᱜᱮ ᱱᱚᱣᱟ ᱢᱤᱫᱴᱮᱡ ᱱᱤᱭᱚᱢ ᱠᱚ ᱚᱞ ᱠᱟᱫᱟ᱾ ᱟᱨ ᱫᱚᱥᱟᱨ ᱛᱮ ᱛᱤᱦᱤᱧ ᱫᱟᱱ ᱯᱟᱛᱟᱨ᱾ ᱫᱟᱱ ᱯᱟᱛᱟᱨ ᱱᱚᱣᱟ ᱵᱚᱱ ᱧᱮᱞᱟ ᱟᱵᱚᱣᱟᱜ ᱟᱹᱱ ᱨᱮ, ᱦᱩᱲ ᱥᱟᱨᱵᱷᱮ ᱚᱠᱛᱮ ᱨᱮᱜᱮ ᱱᱚᱣᱟ ᱵᱮᱵᱚᱥᱛᱷᱟ ᱚᱞ ᱥᱚᱫᱚᱨ ᱜᱮᱭᱟ ᱡᱮ ᱵᱞᱟᱰ ᱨᱤᱞᱮᱥᱚᱱ, ᱢᱟᱭᱟᱝ ᱨᱮᱭᱟᱜ ᱦᱟᱹᱴᱤᱧ ᱨᱮᱱ ᱜᱮ ᱧᱟᱢ ᱫᱟᱲᱮᱭᱟᱜᱼᱟ ᱫᱟᱱ ᱯᱚᱨᱤᱪᱚᱭ, ᱫᱟᱱ ᱯᱟᱛᱟᱨ ᱫᱚ᱾ ᱟᱨ ᱵᱟᱠᱷᱟᱡ ᱵᱟᱝ᱾ ᱡᱮᱭᱥᱮ ᱵᱚᱱ ᱢᱮᱱᱟ ᱫᱤᱫᱤ, ᱫᱤᱫᱤ ᱜᱮ ᱧᱟᱢᱟ, ᱫᱤᱫᱤ ᱟᱨ ᱛᱮᱧᱟᱝ ᱠᱤᱱ ᱧᱟᱢᱟ ᱫᱟᱱ ᱯᱟᱛᱟᱨ᱾ ᱜᱤᱫᱽᱨᱟᱹ ᱠᱚ ᱢᱮᱱᱟ ᱱᱟᱱᱟ ᱟᱨ ᱠᱩᱢᱟᱹᱝ ᱛᱟᱹᱠᱤᱱ ᱜᱮ᱾ ᱟᱨ ᱚᱱᱟ ᱡᱟᱭᱜᱟ ᱫᱟᱱ ᱯᱟᱛᱟᱨ ᱚᱞ ᱡᱟᱭᱜᱟ ᱫᱚ ᱚᱱᱟ ᱫᱚ ᱵᱟᱝ ᱨᱩᱣᱟᱹᱲᱟ, ᱚᱱᱟ ᱫᱚ ᱩᱱᱠᱤᱱ ᱠᱚᱨᱮᱱ ᱜᱤᱫᱽᱨᱟᱹ ᱯᱚᱨ ᱜᱤᱫᱽᱨᱟᱹ ᱚᱱᱟ ᱠᱚ ᱧᱟᱢ ᱤᱫᱤᱭᱟ ᱫᱟᱱ ᱯᱟᱛᱟᱨ ᱨᱮᱭᱟᱜ᱾ ᱟᱫᱚ ᱛᱤᱦᱤᱧ ᱫᱩᱠᱷᱚᱫ ᱨᱮᱭᱟᱜ ᱱᱚᱣᱟ ᱠᱟᱛᱷᱟ ᱠᱟᱱᱟ ᱡᱮ ᱛᱤᱦᱤᱧ ᱵᱟᱵᱚᱱ ᱵᱟᱰᱟᱭ ᱠᱟᱱᱛᱮ ᱰᱚᱢ ᱠᱟᱱᱟᱭ, ᱫᱤᱠᱩ ᱠᱟᱱᱟᱭ, ᱡᱩᱞᱦᱟ ᱠᱟᱱᱟᱭ, ᱡᱟᱦᱟᱱ ᱮᱴᱟᱜ ᱯᱟᱹᱨᱤᱥ ᱨᱮᱱ ᱦᱚᱸ ᱚᱱᱟ ᱵᱚᱱ ᱮᱢᱟᱣ ᱠᱚ ᱠᱟᱱᱟ᱾ ᱵᱟᱝ ᱵᱟᱰᱟᱭ ᱨᱮᱭᱟᱜ ᱱᱚᱣᱟ ᱫᱚ ᱟᱹᱰᱤ ᱢᱟᱨᱟᱝ ᱵᱷᱩᱞ ᱠᱟᱱᱟ, ᱜᱟᱹᱞᱛᱤ ᱠᱟᱱᱟ᱾ ᱟᱪᱪᱷᱟ, ᱢᱤᱫᱴᱮᱱ ᱱᱚᱝᱠᱟᱱᱟᱜ ᱠᱟᱛᱷᱟ ᱦᱚᱸ ᱦᱩᱭ ᱠᱟᱱᱟ, ᱚᱠᱟ ᱫᱚ ᱟᱣᱟᱜ ᱡᱟᱦᱟᱸ ᱪᱮᱫ ᱠᱚ ᱢᱮᱱᱟ, ᱠᱳᱨᱴ ᱠᱷᱚᱱ ᱩᱱᱤ ᱡᱟᱡᱽᱢᱮᱱᱴ ᱮ ᱧᱟᱢ ᱠᱟᱫᱟ ᱚᱱᱟ ᱩᱪᱷᱮᱫ ᱨᱮᱭᱟᱜ, ᱟᱨ ᱥᱤᱳ ᱥᱟᱦᱮᱵ ᱚᱱᱟ ᱩᱪᱷᱮᱫ ᱨᱮᱭᱟᱜ ᱦᱚᱸ ᱚᱸᱰᱮ ᱟᱵᱮᱫᱚᱱ, ᱩᱱᱠᱩ ᱠᱚ ᱢᱮᱛᱟᱭ ᱠᱟᱱᱟ, ᱚᱠᱚᱭ ᱫᱚᱭ ᱯᱚᱨᱡᱟᱹᱛ ᱠᱟᱱᱟ, ᱟᱨ ᱱᱤᱛ ᱦᱟᱹᱵᱤᱡ ᱚᱱᱟ ᱩᱱᱠᱩ ᱵᱟᱠᱚ ᱚᱪᱚᱜ ᱠᱟᱱᱟ᱾ ᱛᱚ ᱱᱚᱣᱟ ᱨᱮ ᱥᱚᱵᱥᱮ ᱯᱚᱦᱞᱮ ᱫᱚ ᱚᱠᱚᱭ ᱵᱚᱞᱮ ᱠᱮᱥ ᱟᱭ ᱡᱟᱹᱨᱩᱲ ᱠᱟᱱᱟ, ᱱᱤᱛ ᱦᱟᱹᱵᱤᱡ ᱵᱟᱭ ᱚᱪᱚᱜ ᱟᱠᱟᱫ ᱠᱚ? ᱱᱚᱣᱟ ᱡᱟᱵ ᱡᱟᱭᱜᱟ ᱡᱟᱢᱤᱱ ᱥᱚᱢᱵᱚᱱᱫᱷ ᱨᱮ ᱢᱤᱫᱴᱮᱡ ᱰᱤᱯᱴᱤ ᱠᱚᱢᱤᱥᱚᱱᱟᱨ, ᱚᱠᱟ ᱫᱚ ᱰᱤᱥᱤ ᱵᱚᱱ ᱢᱮᱛᱟᱣᱟᱭ ᱠᱟᱱᱟ, ᱱᱚᱣᱟ ᱨᱮᱭᱟᱜ ᱟᱥᱚᱞ ᱤᱭᱟᱹ ᱫᱚ ᱪᱟᱞᱟᱜ ᱨᱮᱭᱟᱜ, ᱡᱟᱭᱜᱟ ᱡᱚᱢᱤ ᱨᱮᱭᱟᱜ ᱟᱥᱚᱞ ᱤᱭᱟᱹ ᱫᱚ, ᱟᱹᱱ ᱠᱟᱹᱱᱩᱱ ᱫᱚ ᱚᱸᱰᱮ ᱠᱷᱚᱱ ᱮᱦᱚᱵᱚᱜᱼᱟ, ᱰᱤᱥᱤ ᱴᱷᱮᱡ ᱠᱷᱚᱡ᱾ ᱟᱨ ᱰᱤᱥᱤ ᱥᱟᱦᱮᱵ ᱦᱚᱸ ᱱᱚᱣᱟ ᱵᱚᱦᱩᱛ ᱮᱭᱥᱟ ᱱᱚᱝᱠᱟᱱ ᱥᱟᱦᱮᱵ ᱢᱮᱱᱟᱜ ᱠᱚᱣᱟ, ᱰᱤᱯᱴᱤ ᱰᱟᱭᱨᱮᱠᱴᱚᱨ ᱢᱮᱱᱟᱜ ᱠᱚᱣᱟ, ᱤᱭᱟᱹ ᱮᱱᱛᱮ ᱰᱤᱯᱴᱤ ᱠᱚᱢᱤᱥᱚᱱᱟᱨ᱾ ᱟᱫᱚ ᱩᱱᱤ ᱫᱚ ᱞᱟᱦᱟᱨᱮ ᱚᱱᱟ ᱟᱹᱱ ᱠᱤᱛᱟᱹᱵ ᱮ ᱧᱮᱞᱟ᱾ ᱟᱹᱱ ᱠᱤᱛᱟᱹᱵ ᱧᱮᱞ ᱠᱟᱛᱮ ᱜᱮ ᱩᱱᱤ ᱫᱚ ᱚᱱᱟ ᱨᱮᱭᱟᱜ ᱮᱠᱛᱤᱭᱟᱹᱨᱤ, ᱚᱱᱟ ᱢᱤᱫᱴᱮᱡ ᱟᱫᱮᱥ ᱮ ᱩᱰᱩᱠᱟ᱾ ᱟᱨ ᱩᱱᱤᱭᱟᱜ ᱟᱫᱮᱥ ᱞᱮᱠᱟᱛᱮ ᱚᱱᱟ ᱠᱚ ᱩᱪᱷᱟᱹᱫᱮᱭᱟ᱾ ᱟᱜᱟᱨ ᱢᱤᱫᱴᱮᱡ ᱦᱚᱲ ᱢᱟᱱ ᱞᱚ ᱩᱱᱤ ᱟᱫᱮᱥ ᱮ ᱧᱟᱢ ᱠᱮᱫᱟ, ᱡᱟᱹᱢᱤᱱ ᱨᱮ ᱵᱟᱭ ᱦᱤᱡᱩᱜ ᱠᱟᱱᱟ, ᱛᱚ ᱚᱱᱟ ᱥᱛᱷᱤᱛᱤ ᱨᱮ ᱩᱱᱤ ᱫᱚ ᱢᱤᱫᱴᱮᱡ ᱚᱱᱟ ᱨᱤᱥᱤᱵᱚᱞ ᱣᱟᱱ ᱠᱚ ᱢᱮᱛᱟᱜ ᱠᱟᱱᱟ᱾ ᱨᱤᱥᱤᱵᱚᱞ ᱣᱟᱱ ᱨᱮᱭᱟᱜ ᱢᱟᱱᱮ ᱫᱚ ᱱᱚᱣᱟ ᱠᱟᱱᱟ ᱡᱮ ᱚᱱᱟ ᱫᱚ ᱢᱤᱫᱴᱮᱡ ᱥᱤᱳ, ᱫᱚᱨᱚᱜᱟ ᱪᱟᱦᱮ ᱵᱤᱰᱤᱳ ᱧᱩᱛᱩᱢ ᱛᱮ ᱚᱱᱟ ᱫᱚ ᱩᱱᱤ ᱠᱚ ᱤᱭᱟᱹᱣᱮᱭᱟ, ᱩᱱᱤ ᱠᱚ ᱫᱮᱠᱷ ᱨᱮᱠᱷ ᱨᱮᱠᱚ ᱡᱤᱢᱢᱟᱹᱣᱮᱭᱟ᱾ ᱟᱨ ᱩᱱᱤᱭᱟᱜ ᱫᱮᱠᱷ ᱨᱮᱠᱷ ᱨᱮ ᱚᱱᱟ ᱡᱚᱛ ᱟᱵᱟᱫ ᱦᱩᱭᱩᱜᱼᱟ᱾ ᱟᱨ ᱚᱱᱟ ᱨᱮᱭᱟᱜ ᱟᱫᱷᱟ ᱦᱤᱥᱟᱹ ᱪᱟᱥᱵᱟᱥ ᱨᱮᱭᱟᱜ ᱫᱚ ᱚᱠᱚᱭ ᱠᱷᱮᱛᱤᱭᱮᱫᱟ ᱩᱱᱤ, ᱟᱨ ᱚᱠᱚᱭ ᱠᱚᱢᱡᱳᱨ ᱜᱮ ᱰᱤᱜᱽᱨᱤ ᱧᱟᱢ ᱠᱟᱫᱟ ᱩᱱᱤ ᱧᱟᱢᱟ᱾ ᱟᱫᱚ ᱱᱚᱣᱟ ᱵᱮᱵᱚᱥᱛᱷᱟ ᱛᱮᱦᱮᱧ ᱟᱹᱰᱤ ᱰᱷᱮᱨ ᱦᱚᱲ ᱵᱟᱵᱚᱱ ᱵᱟᱰᱟᱭ ᱛᱮ ᱱᱚᱣᱟ ᱵᱮᱵᱚᱥᱛᱷᱟ ᱨᱮ ᱵᱟᱵᱚᱱ ᱦᱤᱡᱩᱜ ᱠᱟᱱᱟ᱾ ᱟᱨ ᱟᱵᱚᱣᱟᱜ ᱟᱹᱱ ᱠᱟᱹᱱᱩᱱ ᱵᱮᱱᱟᱣ ᱠᱟᱱᱟ, ᱥᱚᱝᱵᱤᱫᱷᱟᱱ ᱵᱮᱱᱟᱣ ᱠᱟᱱᱟ, ᱜᱮᱡᱮᱴᱤᱭᱟᱨᱥ ᱵᱮᱱᱟᱣ ᱠᱟᱱᱟ ᱠᱚᱢᱡᱳᱨ ᱦᱚᱲ ᱠᱚ ᱜᱚᱲᱚ ᱠᱚ ᱞᱟᱹᱜᱤᱫ᱾ ᱢᱮᱱᱠᱷᱟᱱ ᱛᱮᱦᱮᱧ ᱫᱩᱠᱷᱚ ᱨᱮᱭᱟᱜ ᱱᱚᱣᱟ ᱠᱟᱛᱷᱟ ᱠᱟᱱᱟ, ᱛᱮᱦᱮᱧ ᱚᱱᱟ ᱟᱹᱱ ᱠᱟᱹᱱᱩᱱ ᱨᱮᱸᱜᱮᱡ ᱦᱚᱲ ᱞᱟᱹᱜᱤᱫ ᱵᱟᱝ ᱦᱩᱭ ᱠᱟᱛᱮ ᱯᱚᱭᱥᱟ ᱴᱟᱠᱟ ᱦᱚᱲ ᱥᱮᱫ ᱪᱟᱞᱟᱣ ᱪᱟᱵᱟᱣ ᱠᱟᱱᱟ᱾ ᱛᱮᱦᱮᱧ ᱟᱭᱢᱟ ᱰᱷᱮᱨ ᱥᱟᱦᱮᱵ ᱢᱮᱱᱟᱜ ᱠᱚᱣᱟ, ᱛᱮᱦᱮᱧ ᱨᱮᱸᱜᱮᱡ ᱦᱚᱲ ᱵᱟᱠᱚ ᱜᱚᱲᱚ ᱠᱚ ᱠᱟᱱᱟ᱾ ᱴᱨᱟᱥᱴ ᱵᱚᱱ ᱢᱮᱛᱟᱜᱼᱟ, ᱴᱨᱟᱥᱴ ᱫᱚ ᱢᱤᱫᱴᱮᱡ ᱛᱷᱟᱱᱟ ᱦᱚᱸ ᱴᱨᱟᱥᱴ ᱠᱟᱱᱟ, ᱚᱧᱪᱚᱞ ᱦᱚᱸ ᱢᱤᱫᱴᱮᱡ ᱴᱨᱟᱥᱴ ᱠᱟᱱᱟ, ᱟᱨ ᱯᱨᱚᱠᱷᱚᱸᱰ ᱦᱚᱸ ᱢᱤᱫᱴᱮᱡ ᱴᱨᱟᱥᱴ ᱠᱟᱱᱟ᱾ ᱴᱨᱟᱥᱴ ᱨᱮᱭᱟᱜ ᱢᱟᱱᱮ ᱫᱚ ᱱᱚᱣᱟ ᱠᱟᱱᱟ, ᱟᱢ ᱡᱟᱦᱟᱸᱭ ᱛᱷᱟᱯᱟ ᱠᱮᱫ ᱢᱮᱭᱟ, ᱫᱟᱲᱮᱭᱟᱱᱟᱜ ᱦᱚᱲ, ᱟᱭᱢᱟ ᱦᱚᱲ ᱛᱮᱠᱚ ᱛᱷᱟᱯᱟ ᱠᱮᱫ ᱢᱮᱭᱟ, ᱟᱢ ᱛᱷᱟᱱᱟ ᱪᱟᱞᱟᱜ ᱢᱮ, ᱟᱢ ᱚᱸᱰᱮ ᱠᱷᱚᱱ ᱠᱚ ᱵᱮᱜᱚᱨ ᱯᱚᱭᱥᱟ ᱛᱮᱠᱚ ᱜᱚᱲᱚ ᱟᱢᱟ, ᱟᱨ ᱩᱱᱤ ᱠᱚ ᱥᱟᱵᱮᱭᱟ, ᱟᱨ ᱩᱱᱤ ᱠᱚ ᱵᱤᱪᱟᱹᱨᱮᱭᱟ ᱠᱚ, ᱟᱨ ᱠᱚ ᱰᱟᱸᱰᱚᱢᱮᱭᱟ᱾ ᱟᱢᱟᱜ ᱡᱟᱭᱜᱟ ᱫᱟᱲᱮ ᱛᱮ ᱡᱟᱦᱟᱸᱭ ᱥᱤᱭᱟᱹᱜ ᱠᱟᱱᱟ, ᱟᱢ ᱥᱤᱳ ᱴᱷᱮᱡ ᱠᱚᱢᱯᱞᱮᱱ ᱢᱮ᱾ ᱟᱨ ᱥᱤᱳ ᱥᱟᱦᱮᱵᱽ ᱫᱚ ᱟᱢᱟᱜ ᱠᱚᱢᱯᱞᱮᱱ ᱞᱟᱹᱭ ᱠᱟᱛᱮ ᱩᱱᱤ ᱫᱚ ᱫᱚᱨᱚᱜᱟ ᱛᱤᱱᱟᱹᱜ ᱯᱷᱳᱨᱥ ᱦᱟᱛᱟᱣ ᱠᱟᱛᱮ ᱚᱸᱰᱮ ᱪᱟᱞᱟᱣ ᱠᱟᱛᱮ ᱩᱱᱤᱭ ᱮᱨᱮᱥᱴᱮᱭᱟ᱾ ᱟᱨ ᱚᱱᱟ ᱠᱷᱚᱱ ᱩᱱᱤ ᱨᱳᱠ ᱞᱟᱜᱟᱣᱮᱭᱟ᱾ ᱟᱨ ᱚᱱᱟ ᱟᱢᱟᱜ ᱠᱟᱜᱚᱡᱽ ᱯᱚᱛᱚᱨ ᱧᱮᱞ ᱠᱟᱛᱮ ᱚᱱᱟ ᱟᱢᱟᱜ ᱦᱚᱠ ᱨᱮᱭᱟᱜ ᱡᱚᱢᱤᱱ ᱠᱟᱱ ᱠᱷᱟᱡ ᱩᱱᱤ ᱟᱢᱟᱜ ᱦᱚᱠ ᱨᱮ ᱟᱢᱮ ᱡᱤᱢᱟᱹ ᱟᱢᱟ᱾ ᱟᱪᱪᱷᱟ, ᱢᱤᱫᱴᱮᱡ ᱠᱟᱛᱷᱟ, ᱚᱠᱟ ᱫᱚ ᱯᱨᱚᱫᱷᱟᱱ ᱦᱮᱱᱟᱜ ᱠᱚᱣᱟ, ᱩᱱᱤ ᱯᱨᱚᱫᱷᱟᱱᱟᱜ ᱱᱮᱛᱨᱤᱛᱵ ᱨᱮ ᱵᱚᱝᱥᱟᱵᱚᱞᱤ ᱭᱟ 16 ᱟᱱᱟ ᱨᱤᱭᱟᱹᱛ ᱚᱠᱟ ᱠᱚ ᱵᱮᱱᱟᱣᱟ, ᱪᱮ ᱚᱱᱟᱜᱮ ᱢᱟᱱᱭᱟᱛᱟ ᱭᱟ ᱚᱧᱪᱚᱞᱟᱫᱷᱤᱠᱟᱨᱤ ᱫᱣᱟᱨᱟ ᱱᱤᱭᱩᱠᱛ ᱠᱚᱭ ᱠᱚᱨᱢᱪᱟᱨᱤᱭᱟᱜ ᱨᱤᱯᱳᱨᱴᱤᱝ ᱫᱣᱟᱨᱟ ᱜᱮ ᱚᱱᱟᱜᱮ ᱢᱟᱱᱭᱟᱛᱟᱣᱟ, ᱚᱠᱟᱴᱟᱜ ᱢᱟᱱᱭᱟᱛᱟᱣᱟ? ᱵᱚᱞᱮ ᱱᱤᱛᱚᱜ ᱟᱹᱱ ᱞᱮᱠᱟᱛᱮ, ᱱᱤᱛᱚᱜ ᱵᱚᱨᱛᱚᱢᱟᱱ ᱨᱮ ᱪᱟᱞᱟᱜ ᱠᱟᱱ ᱞᱮᱠᱟᱛᱮ ᱚᱱᱟ ᱨᱮᱱ ᱯᱨᱟᱣᱫᱷᱟᱱ ᱫᱚ ᱢᱤᱫᱴᱮᱡ ᱠᱚᱨᱢᱪᱟᱨᱤ ᱥᱤᱟᱭ ᱥᱤᱳ ᱠᱚ ᱫᱚᱦᱚ ᱠᱟᱜ ᱠᱚᱣᱟ᱾ ᱢᱮᱱᱠᱷᱟᱱ ᱚᱱᱟ ᱫᱚ ᱥᱟᱹᱦᱤ ᱫᱚ ᱵᱟᱝ ᱠᱟᱱᱟ, ᱜᱟᱞᱟᱛ ᱜᱮᱭᱟ᱾ ᱟᱫᱚ ᱛᱤᱦᱤᱧ ᱟᱛᱳ ᱥᱚᱢᱟᱡᱽ ᱨᱮᱵᱚᱱ ᱧᱮᱞᱟ, ᱟᱛᱳ ᱨᱮᱱ ᱦᱚᱲ ᱫᱚ ᱡᱚᱛᱚ ᱠᱚ ᱵᱟᱰᱟᱭᱟ, ᱚᱠᱚᱭ ᱫᱚᱭ ᱚᱠᱚᱭ ᱨᱮᱱ ᱠᱟᱱᱟ, ᱚᱠᱚᱭ ᱫᱚᱭ ᱚᱠᱚᱭ ᱨᱮᱱ ᱠᱟᱱᱟ, ᱚᱱᱟ ᱯᱩᱨᱟᱹ ᱵᱚᱝᱥᱟᱵᱚᱞᱤ ᱨᱮᱭᱟᱜ ᱩᱱᱠᱩ ᱛᱚᱨ ᱛᱟᱹᱨᱤᱠᱟ ᱠᱚ ᱵᱟᱰᱟᱭᱟ᱾ ᱢᱮᱱᱠᱷᱟᱱ ᱥᱚᱢᱟᱡᱽ ᱨᱮ ᱢᱤᱫᱴᱮᱡ ᱫᱩᱠᱷ ᱨᱮᱭᱟᱜ ᱠᱟᱛᱷᱟ ᱱᱚᱣᱟ ᱢᱮᱱᱟᱜᱼᱟ, ᱤᱧ ᱢᱤᱫᱴᱮᱡ ᱢᱟᱹᱡᱷᱤ ᱦᱟᱲᱟᱢ ᱚᱱᱟ ᱵᱚᱝᱥᱟᱵᱚᱞᱤ ᱵᱚᱱ ᱢᱮᱛᱟᱭ ᱠᱟᱱ ᱠᱷᱟᱡ ᱩᱱᱤ ᱵᱟᱭ ᱚᱞ ᱫᱟᱲᱮᱭᱟᱜ ᱠᱟᱱᱟ᱾ ᱮᱱᱛᱮ ᱱᱚᱣᱟ ᱛᱮ ᱵᱟᱭ ᱚᱞᱟ, ᱩᱱᱤ ᱫᱚᱭ ᱞᱮᱸᱡᱮᱫᱚᱜ ᱠᱟᱱᱟ, ᱩᱱᱤ ᱫᱚ ᱥᱟᱹᱦᱤ ᱨᱮᱭᱟᱜ ᱵᱟᱭ ᱨᱚᱲᱟ ᱟᱨ ᱥᱟᱹᱦᱤ ᱨᱮᱭᱟᱜ ᱵᱟᱭ ᱚᱞ ᱮᱫᱟ᱾ ᱟᱛᱳ ᱨᱮᱱ ᱥᱚᱢᱟᱡᱽ ᱨᱮ ᱪᱮᱫᱟᱜ ᱵᱚᱱ ᱧᱩᱨᱦᱟᱹᱣ ᱠᱟᱱᱟ? ᱛᱤᱦᱤᱧ ᱜᱟᱞᱟᱛ ᱦᱚᱲ ᱥᱮᱫ ᱜᱮ ᱡᱟᱫᱟ ᱦᱚᱲ ᱦᱮᱱᱟᱜ ᱠᱚᱣᱟ᱾ ᱜᱨᱟᱢ ᱥᱚᱵᱷᱟ ᱨᱮᱭᱟᱜ ᱢᱤᱫᱴᱮᱡ ᱥᱚᱝᱥᱚᱫ ᱨᱮᱭᱟᱜ ᱯᱟᱣᱟᱨ ᱢᱮᱱᱟᱜᱼᱟ, ᱟᱹᱰᱤ ᱢᱟᱨᱟᱝ ᱢᱟᱱᱭᱟᱛᱟ ᱢᱮᱱᱟᱜᱼᱟ, ᱥᱩᱯᱨᱤᱢ ᱠᱳᱨᱴ ᱠᱷᱚᱱ ᱱᱚᱣᱟ ᱢᱤᱫᱴᱮᱡ ᱟᱫᱮᱥ ᱧᱟᱢ ᱪᱩᱠᱟᱹᱣ ᱠᱟᱱᱟ᱾ ᱟᱫᱚ ᱚᱸᱰᱮ ᱟᱵᱚ ᱥᱟᱹᱦᱤᱭᱟᱜ ᱵᱚᱱ ᱨᱚᱲᱟ ᱟᱨ ᱥᱟᱹᱨᱤᱭᱟᱜ ᱵᱚᱱ ᱯᱷᱟᱭᱥᱟᱞᱟᱭᱟ, ᱛᱚ ᱡᱮᱞᱟ ᱠᱳᱨᱴ, ᱦᱟᱭ ᱠᱳᱨᱴ ᱟᱨ ᱥᱩᱯᱨᱤᱢ ᱠᱳᱨᱴ ᱚᱱᱟ ᱵᱟᱭ ᱠᱟᱴᱟᱣ ᱫᱟᱲᱮᱭᱟᱜᱼᱟ᱾ ᱢᱮᱱᱠᱷᱟᱱ ᱥᱚᱢᱟᱡᱽ ᱨᱮ ᱢᱤᱫᱴᱮᱡ ᱫᱩᱠᱷ ᱨᱮᱭᱟᱜ ᱠᱟᱛᱷᱟ ᱢᱮᱱᱟᱜᱼᱟ, ᱦᱟᱺᱰᱤ ᱧᱩ ᱠᱟᱛᱮ, ᱪᱟᱠᱷᱱᱟ ᱡᱚᱢ ᱠᱟᱛᱮ ᱜᱟᱞᱟᱛ ᱠᱟᱛᱷᱟ ᱥᱮᱫ ᱠᱚ ᱦᱚᱲ ᱠᱚ ᱰᱷᱮᱨᱚᱜ ᱠᱟᱱᱟ᱾ ᱚᱱᱟ ᱞᱮᱠᱟᱛᱮ ᱪᱮᱛᱟᱱ ᱨᱮᱱ ᱠᱚ ᱧᱮᱞ ᱠᱮᱫᱟ ᱱᱩᱠᱩ ᱥᱟᱹᱦᱤ ᱠᱟᱛᱷᱟ ᱟᱨ ᱥᱟᱹᱦᱤ ᱯᱷᱟᱭᱥᱟᱞᱟ ᱵᱟᱠᱚ ᱮᱢ ᱫᱟᱲᱮᱭᱟᱜ ᱠᱟᱱᱛᱮ ᱚᱱᱟ ᱚᱫᱷᱤᱠᱟᱨ ᱠᱚ ᱚᱪᱚᱜ ᱠᱟᱫᱟ ᱟᱵᱚ ᱥᱚᱢᱟᱡᱽ ᱠᱷᱚᱱ᱾ ᱜᱨᱟᱢ ᱥᱚᱵᱷᱟ ᱟᱹᱰᱤ ᱢᱟᱨᱟᱝ ᱥᱩᱯᱨᱤᱢ ᱠᱳᱨᱴ ᱨᱮᱭᱟᱜ ᱯᱨᱟᱣᱫᱷᱟᱱ ᱢᱮᱱᱟᱜᱼᱟ᱾ ᱟᱫᱚ ᱱᱚᱣᱟ ᱱᱚᱰᱮ ᱫᱩᱠᱷ ᱨᱮᱭᱟᱜ ᱠᱟᱛᱷᱟ ᱠᱟᱱᱟ᱾ ᱟᱪᱪᱷᱟ, ᱚᱱᱟ ᱵᱟᱨᱭᱟ ᱡᱚᱢᱟᱵᱚᱱᱫᱤ ᱧᱟᱢ ᱞᱟᱹᱜᱤᱫ ᱫᱚ ᱚᱠᱟᱨᱮ ᱟᱨᱫᱟᱥ ᱦᱩᱭᱩᱜᱼᱟ? ᱱᱚᱣᱟ ᱫᱚ ᱰᱤᱴᱮᱞ᱾ ᱱᱚᱣᱟ ᱫᱚ ᱦᱟᱸᱰᱮ ᱫᱩᱢᱠᱟ ᱠᱷᱚᱱ ᱚᱸᱰᱮ ᱩᱰᱩᱠ ᱦᱩᱭᱩᱜᱼᱟ, ᱚᱱᱟ ᱨᱮᱭᱟᱜ ᱵᱚᱝᱥᱟᱵᱚᱞᱤ᱾ ᱨᱮᱠᱚᱨᱰ ᱨᱩᱢ ᱠᱷᱚᱡ? ᱨᱮᱠᱚᱨᱰ ᱨᱩᱢ ᱠᱷᱚᱡ᱾ ᱟᱨ ᱫᱚᱥᱟᱨ ᱛᱮ ᱱᱚᱣᱟ ᱡᱮᱭᱥᱮ ᱠᱤ ᱵᱟᱨᱭᱟ ᱯᱟᱨᱪᱟ ᱨᱮᱭᱟᱜ ᱢᱟᱢᱞᱟ ᱫᱚ, ᱚᱱᱟ ᱫᱚ ᱢᱤᱫᱴᱮᱡ ᱴᱟᱭᱴᱮᱞ ᱠᱚ ᱢᱮᱛᱟᱜ ᱠᱟᱱᱟ᱾ ᱴᱟᱭᱴᱮᱞ ᱥᱩᱴ ᱠᱮᱥ ᱠᱚ ᱢᱮᱛᱟᱜ ᱠᱟᱱᱟ, ᱚᱱᱟᱛᱮ ᱚᱱᱟ ᱫᱚ ᱦᱩᱭᱩᱜᱼᱟ᱾ ᱟᱫᱚ ᱦᱟᱸᱰᱮ ᱠᱮᱥ ᱦᱩᱭᱩᱜᱼᱟ, ᱚᱸᱰᱮ ᱠᱷᱚᱱ ᱜᱮ ᱡᱮᱞᱟ ᱰᱤᱥᱤ ᱠᱚ ᱠᱩᱞᱮᱭᱟ, ᱟᱨ ᱰᱤᱥᱤ ᱫᱚ SDO ᱮᱢᱟᱣᱟᱭᱟ ᱟᱨ SDO ᱠᱷᱚᱡ ᱫᱚ CO᱾ ᱟᱫᱚ ᱚᱱᱟ ᱫᱚ ᱯᱩᱨᱟᱹ ᱚᱱᱟ ᱵᱚᱝᱥᱚᱡᱽ ᱠᱚ ᱧᱮᱞ ᱠᱚᱣᱟ, ᱵᱚᱝᱥᱚᱡᱽ ᱠᱚ ᱧᱮᱞ ᱠᱚᱣᱟ, ᱯᱩᱨᱟᱹ ᱪᱷᱟᱱᱵᱤᱱ ᱦᱩᱭᱩᱜᱼᱟ᱾ ᱟᱨ ᱚᱱᱟ ᱨᱮᱭᱟᱜ ᱪᱷᱟᱱᱵᱤᱱ ᱫᱚ ᱚᱱᱟ ᱫᱩᱲᱩᱵ ᱠᱟᱛᱮ ᱫᱚ ᱵᱟᱝ, ᱚᱱᱟ ᱫᱚ ᱢᱤᱫᱴᱮᱡ ᱵᱟᱹᱭᱴᱷᱟᱹᱠ ᱦᱩᱭᱩᱜ ᱟᱛᱳ ᱨᱮ, ᱜᱚᱰᱮᱛ ᱮ ᱦᱚᱦᱚᱭᱟ ᱢᱟᱹᱡᱷᱤ ᱪᱷᱟᱴᱠᱟ ᱨᱮ, ᱟᱨ ᱱᱚᱣᱟ ᱵᱟᱵᱚᱫ ᱛᱮ ᱡᱚᱛᱚ ᱦᱚᱲ ᱛᱟᱞᱟᱨᱮ ᱱᱚᱣᱟ ᱫᱚ ᱜᱟᱯᱟᱞᱢᱟᱨᱟᱣ ᱦᱩᱭᱩᱜᱼᱟ᱾ ᱱᱩᱠᱤᱱ ᱵᱟᱱᱟᱨ ᱦᱚᱲᱟᱜ ᱵᱚᱝᱥᱟᱵᱚᱞᱤ ᱫᱚ ᱪᱮᱫ ᱞᱮᱠᱟ ᱢᱮᱱᱟᱜᱼᱟ, ᱟᱨ ᱩᱱᱠᱩ ᱛᱟᱞᱟ ᱨᱮᱜᱮ ᱢᱤᱫᱴᱮᱡ ᱚᱧᱪᱚᱞ ᱠᱷᱚᱡ ᱠᱚᱨᱢᱪᱟᱨᱤ CO ᱦᱤᱡᱩᱜᱼᱟ, ᱟᱨ ᱩᱱᱠᱩ ᱡᱚᱛᱚ ᱥᱟᱢᱟᱝ ᱨᱮ ᱚᱱᱟ ᱵᱚᱝᱥᱟᱵᱚᱞᱤ ᱛᱮᱭᱟᱨᱚᱜ ᱠᱟᱱᱟ᱾ ᱟᱨ ᱚᱱᱟ ᱵᱚᱝᱥᱟᱵᱚᱞᱤ ᱜᱮ ᱠᱚᱨᱢᱪᱟᱨᱤ CI ᱟᱨ CO ᱫᱚ SDO ᱠᱳᱞᱮᱭᱟ ᱟᱨ SDO ᱠᱷᱚᱱ ᱫᱚ DC ᱥᱟᱦᱮᱵᱽ ᱴᱷᱮᱡ ᱪᱟᱞᱟᱜᱼᱟ᱾ ᱱᱚᱜᱼᱚ ᱱᱚᱝᱠᱟ ᱞᱮᱠᱟᱛᱮ ᱚᱱᱟ ᱨᱮᱭᱟᱜ ᱢᱤᱫᱴᱮᱡ ᱯᱨᱚᱥᱮᱥ ᱫᱚ ᱟᱵᱚᱣᱟᱜ ᱢᱮᱱᱟᱜ ᱛᱟᱵᱚᱱᱟ᱾ ᱵᱟᱫᱟᱨ ᱱᱟᱢᱵᱟᱨ ᱫᱚ ᱪᱮᱫ ᱠᱟᱱᱟ? ᱵᱟᱫᱟᱨ ᱱᱟᱢᱵᱟᱨ ᱨᱮᱭᱟᱜ ᱢᱩᱞ ᱢᱚᱛᱞᱚᱵ ᱫᱚ ᱱᱚᱣᱟ ᱠᱟᱱᱟ, ᱡᱟᱵ ᱵᱷᱤ ᱢᱤᱫᱴᱮᱡ ᱯᱟᱨᱪᱟ ᱠᱷᱚᱱ ᱵᱟᱨᱭᱟ ᱡᱟᱵ ᱚᱱᱟ ᱢᱟᱝ ᱰᱤᱢᱟᱱᱰ ᱦᱩᱭᱩᱜ ᱠᱟᱱᱟ, ᱚᱱᱟ ᱵᱟᱨᱭᱟ ᱯᱟᱨᱪᱟ ᱵᱮᱱᱟᱣ ᱠᱟᱱ ᱨᱮᱭᱟᱜ ᱢᱩᱞ ᱢᱚᱛᱞᱚᱵ ᱫᱚ ᱩᱱᱤ ᱫᱚ ᱚᱸᱰᱮ ᱫᱚ ᱩᱱᱠᱤᱱ ᱠᱟᱛᱷᱟ ᱵᱟᱱᱟ ᱦᱚᱲᱟᱜ ᱡᱩᱫᱟᱹ ᱡᱩᱫᱟᱹ ᱜᱮᱭᱟ᱾ ᱩᱱᱤ ᱢᱮᱱᱫᱟ, "ᱤᱧ ᱫᱚ ᱱᱚᱣᱟ ᱤᱧᱟᱹᱜ ᱦᱤᱥᱟᱹᱧ ᱟᱞᱟᱜᱟ, ᱯᱟᱨᱪᱟᱧ ᱵᱷᱮᱜᱟᱨᱟ᱾" ᱟᱨ ᱚᱱᱟ ᱨᱮᱭᱟᱜ ᱢᱩᱞ ᱠᱟᱛᱷᱟ ᱫᱚ ᱱᱚᱣᱟ ᱠᱟᱱᱟ ᱡᱮ ᱩᱱᱤ ᱵᱟᱱᱟ ᱦᱚᱲᱟᱜ ᱵᱟᱝ ᱥᱚᱦᱢᱚᱛ ᱦᱩᱭ ᱞᱮᱱ ᱠᱷᱟᱡ ᱚᱱᱟ ᱯᱟᱨᱪᱟ ᱫᱚ ᱵᱟᱨᱭᱟ ᱯᱟᱨᱪᱟ ᱨᱮ ᱵᱟᱝ ᱵᱮᱱᱟᱣᱟ, ᱢᱤᱫᱴᱮᱡ ᱜᱮ ᱛᱟᱦᱮᱱᱟ᱾ ᱩᱱᱠᱤᱱᱟᱜ ᱦᱤᱥᱟᱹ ᱡᱟᱭᱜᱟ ᱡᱚ ᱢᱮᱱᱟᱜᱼᱟ, ᱠᱮᱯᱷᱤᱭᱟᱛ ᱨᱮ ᱭᱟ ᱠᱤᱥᱢ ᱨᱤᱭᱟᱛ ᱨᱮ ᱩᱱᱠᱤᱱᱟᱜ ᱟᱞᱟᱜᱽ ᱟᱞᱟᱜᱽ ᱫᱚᱠᱷᱚᱞ ᱛᱟᱦᱮᱱᱟ, ᱢᱮᱱᱠᱷᱟᱱ ᱵᱟᱨᱭᱟ ᱯᱟᱨᱪᱟ ᱫᱚ ᱵᱟᱝ ᱦᱩᱭ ᱫᱟᱲᱮᱭᱟᱜᱼᱟ᱾ ᱟᱜᱟᱨ ᱢᱤᱫᱴᱮᱡ ᱵᱟᱭ ᱛᱮᱭᱟᱨᱚᱜ ᱠᱟᱱᱟ, ᱚᱱᱟ ᱫᱚ ᱯᱟᱨᱪᱟ ᱵᱟᱨᱭᱟ ᱵᱟᱝ ᱦᱩᱭ ᱫᱟᱲᱮᱭᱟᱜᱼᱟ᱾ ᱟᱜᱟᱨ ᱵᱟᱨᱭᱟ ᱦᱩᱭ ᱟᱠᱟᱱ ᱠᱷᱟᱡ ᱢᱤᱫᱴᱮᱡ ᱯᱟᱨᱪᱟ ᱠᱷᱚᱱ, ᱚᱱᱟ ᱫᱚ ᱤᱞᱤᱜᱟᱞ ᱜᱮᱭᱟ, ᱜᱟᱞᱟᱛ ᱜᱮᱭᱟ᱾ ᱟᱫᱚ ᱚᱱᱟ ᱯᱷᱤᱨ ᱥᱮ ᱥᱟᱢᱟᱦᱤᱛ ᱨᱩᱣᱟᱹᱲᱚᱜᱼᱟ ᱥᱮ ᱵᱟᱝ ᱢᱤᱫ ᱨᱮ? ᱚᱱᱟ ᱫᱚ ᱟᱵᱚᱣᱟᱜ ᱠᱟᱨᱮᱠᱥᱚᱱ ᱨᱩᱣᱟᱹᱲᱚᱜᱼᱟ ᱥᱮ ᱵᱟᱝ? ᱚᱱᱟ ᱫᱚ ᱨᱮᱜᱩᱞᱮᱥᱚᱱ 3 1872 ᱥᱮᱠᱥᱚᱱ ᱚᱱᱟ 17 ᱟᱨ 18 ᱨᱮ ᱱᱚᱣᱟ ᱠᱟᱛᱷᱟ ᱚᱞ ᱢᱮᱱᱟᱜᱼᱟ᱾ ᱯᱷᱩᱰ ᱥᱟᱨᱵᱷᱮ ᱚᱠᱟ ᱫᱚ ᱮᱛᱚᱦᱚᱵ ᱤᱭᱟᱹᱨᱮ ᱥᱟᱨᱵᱷᱮ ᱨᱮ ᱱᱚᱣᱟ ᱠᱟᱛᱷᱟ ᱫᱚ ᱯᱟᱥ ᱪᱩᱠᱟᱹᱣ ᱠᱟᱱᱟ᱾ ᱟᱨ ᱚᱱᱟ ᱫᱷᱟᱨᱟ ᱞᱮᱠᱟᱛᱮ ᱚᱱᱟ ᱫᱚ ᱯᱷᱤᱨ ᱣᱟᱯᱟᱥ ᱦᱤᱡᱩᱜᱼᱟ᱾ ᱜᱟᱞᱟᱛ ᱜᱮᱭᱟ, ᱚᱱᱟ ᱫᱚ ᱣᱟᱯᱟᱥ ᱦᱤᱡᱩᱜᱼᱟ, ᱥᱩᱫᱷᱟᱨᱚᱜᱼᱟ᱾ ᱢᱤᱫᱴᱮᱡ ᱨᱮ ᱡᱟᱢᱟᱜᱼᱟ᱾ ᱦᱮᱸ, ᱥᱩᱫᱷᱟᱨ ᱦᱤᱡᱩᱜᱼᱟ, ᱣᱟᱯᱟᱥ ᱦᱤᱡᱩᱜᱼᱟ᱾ ᱴᱷᱤᱠ, ᱟᱭᱢᱟ ᱟᱭᱢᱟ ᱥᱟᱨᱦᱟᱣ ᱱᱚᱣᱟ ᱫᱟᱢᱟᱱᱟᱜ ᱠᱟᱛᱷᱟ ᱮᱢ ᱞᱟᱹᱜᱤᱫ᱾ ᱢᱟ, ᱟᱹᱰᱤ ᱥᱟᱨᱦᱟᱣ ᱜᱮ᱾ ᱦᱮᱸ, ᱦᱮᱸ, ᱟᱭᱢᱟ ᱟᱭᱢᱟ ᱥᱟᱨᱦᱟᱣ ᱟᱨ ᱡᱚᱦᱟᱨ᱾